ᱡᱚᱴᱟᱣ ᱠᱚ, ᱟᱨ ᱢᱤᱫᱴᱟᱝ ᱵᱞᱚᱜ ᱨᱮ ᱵᱟᱠᱷᱟᱱ ᱟᱨ ᱢᱤᱫᱴᱟᱝ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ ᱱᱟᱦᱟᱜ᱾ ᱟᱨ ᱛᱮᱦᱮᱧ ᱫᱚ ᱵᱞᱚᱜ ᱵᱷᱤᱰᱤᱭᱳ ᱫᱚ ᱱᱟᱦᱟᱜ ᱵᱟᱹᱧ ᱵᱮᱱᱟᱣᱮᱫᱼᱟ, ᱡᱟᱦᱟᱸ ᱪᱮ ᱢᱤᱫᱴᱟᱝ ᱠᱟᱛᱷᱟ, ᱡᱟᱦᱟᱸ ᱪᱮ ᱢᱤᱫᱴᱟᱝ ᱤᱢᱯᱚᱨᱴᱮᱱᱥ ᱜᱷᱚᱴᱚᱱᱟ ᱜᱷᱚᱴᱟᱣ ᱟᱠᱟᱱᱟ ᱱᱟᱦᱟᱜ, ᱡᱟᱦᱟᱸ ᱪᱮ ᱟᱹᱰᱤ ᱡᱳᱨ ᱤᱭᱩᱴᱩᱵᱽ ᱠᱚᱨᱮ ᱵᱷᱟᱭᱨᱟᱞᱚᱜ ᱠᱟᱱᱟ, ᱡᱟᱦᱟᱸ ᱥᱳᱥᱟᱞ ᱢᱤᱰᱤᱭᱟ ᱨᱮ, ᱟᱨ ᱥᱟᱹᱫᱷᱩ ᱢᱟᱨᱰᱤᱭᱟᱜ ᱱᱟᱦᱟᱜ ᱱᱚᱣᱟ ᱠᱟᱛᱷᱟ ᱨᱮ ᱵᱤᱥᱚᱭ ᱨᱮ ᱱᱟᱦᱟᱜ ᱵᱚᱱ ᱠᱟᱛᱷᱟᱜᱼᱟ᱾ ᱟᱨ ᱛᱮᱦᱮᱧ ᱫᱚ ᱱᱟᱦᱟᱜ ᱠᱤᱝ ᱯᱷᱤᱥᱚᱨ FC ᱵᱟᱲᱮ ᱯᱚᱴᱠᱟ, ᱡᱟᱦᱟᱸ ᱪᱮ ᱥᱟᱹᱫᱷᱩ ᱢᱟᱨᱰᱤ ᱮᱱᱮᱡ ᱠᱟᱱᱟᱭ᱾ ᱟᱨ ᱱᱚᱝᱠᱟ ᱜᱮ ᱱᱟᱦᱟᱜ ᱢᱤᱫᱴᱟᱝ ᱯᱳᱥᱴᱟᱨ ᱛᱟᱦᱮᱸ ᱠᱟᱱᱟ, ᱚᱱᱟ ᱯᱳᱥᱴᱟᱨ ᱨᱮᱭᱟᱜ ᱟᱹᱛᱩ ᱨᱮᱭᱟᱜ ᱧᱩᱛᱩᱢ ᱫᱚ ᱦᱩᱭᱩᱜ ᱠᱟᱱᱟ ᱛᱟᱦᱮᱱ ᱠᱷᱩᱫᱜᱚᱨ ᱡᱟᱦᱮᱨ ᱟᱭᱳ ᱯᱷᱩᱴᱵᱚᱞ ᱠᱞᱟᱵᱽ ᱱᱟᱦᱟᱜ, ᱡᱟᱦᱟᱸ ᱪᱮᱠᱚ ᱠᱷᱩᱞᱟᱹᱣ ᱞᱮᱫᱼᱟ ᱚᱱᱟ ᱟᱹᱛᱩ ᱨᱤᱱ, ᱠᱷᱩᱫᱜᱚᱨ ᱨᱤᱱ᱾ ᱟᱨ ᱚᱱᱟ ᱫᱚ ᱱᱟᱦᱟᱜ ᱱᱟᱭᱟᱜᱚᱲ ᱛᱷᱟᱱᱟ ᱨᱮ ᱦᱩᱭᱩᱜ ᱠᱟᱱᱟ ᱱᱟᱦᱟᱜ᱾ ᱟᱨ ᱱᱟᱭᱟᱜᱚᱲ ᱛᱷᱟᱱᱟ ᱫᱚ ᱢᱟᱱᱮ ᱡᱷᱟᱲᱜᱨᱟᱢ ᱡᱤᱞᱟ ᱨᱮ ᱱᱟᱦᱟᱜ ᱦᱩᱭᱩᱜ ᱠᱟᱱᱟ, ᱡᱟᱦᱟᱸ ᱪᱮ ᱚᱸᱰᱮ ᱪᱮᱫ ᱞᱮᱠᱟᱭᱮᱱᱟ ᱪᱮ ᱵᱟᱝᱟ, ᱥᱟᱹᱫᱷᱩ ᱢᱟᱨᱰᱤ ᱦᱤᱡᱩᱜᱼᱟ ᱱᱟᱦᱟᱜ ᱮ, ᱡᱟᱦᱟᱸ ᱯᱷᱚᱲᱚ ᱨᱮ ᱪᱮ ᱚᱱᱟ ᱥᱴᱮᱰᱤᱭᱟᱢ ᱨᱮ ᱱᱟᱦᱟᱜ 6 ᱞᱟᱠᱷ ᱴᱟᱠᱟ ᱨᱮᱭᱟᱜ ᱯᱨᱟᱭᱤᱡᱽ ᱛᱟᱦᱮᱸ ᱠᱟᱱᱟ᱾ ᱟᱫᱚ ᱥᱟᱹᱫᱷᱩ ᱢᱟᱨᱰᱤ ᱦᱤᱡᱩᱜᱼᱟ ᱱᱟᱦᱟᱜ ᱫᱟᱭᱛᱮ ᱞᱚᱠᱚ, ᱢᱟᱱᱮ ᱦᱚᱲ ᱴᱷᱮᱱ ᱱᱟᱦᱟᱜ, ᱯᱟᱵᱽᱞᱤᱠ ᱴᱷᱮᱱ ᱠᱷᱚᱱ ᱯᱩᱭᱥᱟᱹ ᱠᱚᱠᱚ ᱤᱫᱤ ᱠᱮᱜᱼᱟ᱾ 30 ᱴᱟᱠᱟ ᱴᱤᱠᱤᱴ ᱟᱛᱮᱫ ᱱᱟᱦᱟᱜ ᱠᱚ ᱧᱮᱞᱮᱜᱼᱟ, 30 ᱴᱟᱠᱟ, 50 ᱴᱟᱠᱟ ᱚᱱᱠᱟ ᱟᱛᱮᱫ᱾ ᱮᱱᱠᱷᱟᱱ ᱟᱨ ᱡᱮᱛᱮ ᱵᱮᱲᱮ ᱥᱟᱹᱫᱷᱩ ᱢᱟᱨᱰᱤ ᱦᱮᱡ ᱵᱟᱭ ᱦᱮᱡ ᱮᱱᱟ, ᱚᱱᱟ ᱡᱟᱦᱟᱸ ᱯᱷᱚᱲᱚ ᱨᱮ ᱪᱮ ᱯᱟᱵᱽᱞᱤᱠ ᱠᱚᱠᱚ ᱟᱹᱲᱤᱥ ᱮᱱᱟ ᱟᱨ ᱡᱟᱦᱟᱸ ᱯᱷᱚᱲᱚ ᱨᱮ ᱦᱟᱝᱜᱟᱢᱟ ᱦᱩᱭᱮᱱᱟ᱾ ᱟᱨ ᱥᱟᱹᱫᱷᱩ ᱢᱟᱨᱰᱤ ᱛᱮᱠᱚ ᱟᱨ ᱵᱟᱲᱮ ᱯᱚᱴᱠᱟ ᱨᱮᱱ ᱱᱟᱦᱟᱜ, ᱵᱟᱝ ᱠᱤᱝ ᱯᱷᱤᱥᱚᱨ ᱵᱟᱲᱮ ᱯᱚᱴᱠᱟ ᱨᱤᱱᱤᱡ ᱢᱮᱱᱮᱡᱚᱨ ᱱᱟᱦᱟᱜ, ᱩᱱᱠᱩ ᱫᱚ ᱪᱮᱫ ᱦᱚᱸ ᱵᱟᱠᱚ ᱞᱟᱹᱭ ᱟᱠᱟᱫ ᱠᱚ ᱛᱟᱦᱮᱱ ᱪᱮ ᱵᱟᱝᱟ ᱟᱠᱚᱣᱟᱜ ᱴᱤᱢ ᱠᱚᱱᱮᱠᱴ ᱦᱚᱸ ᱵᱟᱭ ᱛᱟᱦᱮᱸ ᱠᱟᱱᱟ ᱚᱸᱰᱮ, ᱟᱨ ᱪᱮᱫ ᱦᱚᱸ ᱢᱟᱱᱮ ᱟᱠᱚᱣᱟᱜ ᱪᱮᱫ ᱦᱚᱸ ᱦᱟᱛ ᱵᱟᱭ ᱛᱟᱦᱮᱸ ᱠᱟᱱᱟ᱾ ᱟᱠᱚ ᱚᱱᱟ ᱵᱷᱤᱰᱤᱭᱳ ᱨᱮᱦᱚᱸ ᱟᱠᱚᱣᱟᱜ ᱧᱮᱞ ᱫᱟᱲᱮᱭᱟᱜᱼᱟ ᱵᱚᱱ, ᱥᱟᱹᱫᱷᱩ ᱢᱟᱨᱰᱤᱭᱟᱜ ᱪᱮᱱᱮᱞ ᱨᱮ ᱟᱡ ᱱᱟᱦᱟᱜ ᱚᱱᱟ ᱨᱤᱯᱞᱟᱭ ᱮᱢ ᱟᱠᱟᱫᱼᱟ᱾ ᱟᱨ ᱯᱟᱵᱽᱞᱤᱠ ᱠᱚ ᱡᱟᱦᱟᱸᱭ ᱡᱚᱲᱟᱣ ᱟᱠᱟᱫ ᱠᱚᱣᱟ, ᱟᱨ ᱩᱱᱠᱩ ᱢᱟᱱᱮ ᱢᱤᱫᱴᱟᱝ ᱦᱚᱲ ᱱᱟᱦᱟᱜ ᱥᱟᱹᱫᱷᱩ ᱢᱟᱨᱰᱤ ᱫᱟᱭᱛᱮ ᱚᱸᱰᱮ ᱠᱚ ᱮᱲᱮ ᱦᱚᱪᱚ ᱟᱠᱟᱱᱟ ᱱᱟᱦᱟᱜ᱾ ᱟᱨ ᱚᱵᱚᱥᱥᱚ ᱱᱚᱣᱟ ᱫᱚ ᱟᱹᱰᱤ ᱠᱷᱟᱨᱟᱯ ᱠᱟᱛᱷᱟ ᱠᱟᱱᱟ, ᱢᱤᱫᱴᱟᱝ ᱦᱚᱲ ᱫᱟᱭᱛᱮ ᱡᱟᱦᱟᱱᱟᱜ ᱢᱤᱫᱴᱟᱝ ᱮᱢ ᱮᱲᱮᱭᱮ ᱠᱟᱱᱟ ᱯᱩᱭᱥᱟᱹ ᱱᱟᱦᱟᱜ ᱴᱟᱠᱟ, ᱚᱱᱟ ᱫᱚ ᱟᱹᱰᱤ ᱠᱷᱟᱨᱟᱯ ᱜᱮᱭᱟ᱾ ᱟᱨ ᱡᱟᱦᱟᱸ ᱪᱮ ᱚᱱᱟ ᱠᱚᱨᱮ ᱞᱩᱴᱯᱟᱴ ᱦᱩᱭᱮᱱᱟ, ᱞᱩᱴᱯᱟᱴ ᱠᱮᱜᱼᱟ ᱠᱚ ᱯᱩᱞᱤᱥ ᱠᱚ, ᱚᱱᱟ ᱵᱤᱥᱚᱭ ᱨᱮ ᱱᱟᱦᱟᱜ ᱯᱩᱨᱟᱹ ᱠᱚ ᱛᱟᱸᱫᱟᱞᱟᱠ ᱠᱚ ᱪᱟᱹᱞᱩ ᱟᱠᱟᱫ ᱱᱟᱦᱟᱜ, ᱢᱟᱱᱮ ᱟᱨᱮᱥᱴ ᱠᱚᱣᱟ ᱱᱟᱦᱟᱜ ᱠᱚ, ᱚᱱᱠᱟ ᱦᱤᱥᱟᱹᱵᱚᱜᱼᱟ ᱱᱟᱦᱟᱜ᱾ ᱟᱨ ᱚᱵᱚᱥᱥᱚ ᱱᱚᱣᱟ ᱵᱷᱤᱰᱤᱭᱳ ᱫᱚ ᱱᱚᱣᱟ ᱞᱟᱹᱭ ᱨᱮᱭᱟᱜ ᱜᱮ ᱛᱟᱦᱮᱸ ᱠᱟᱱᱟ ᱪᱮ ᱵᱟᱝᱟ, ᱯᱷᱮᱠ ᱫᱚ ᱟᱞᱚᱯᱮ ᱯᱷᱮᱠ ᱠᱚᱣᱟ, ᱡᱟᱦᱟᱸ ᱫᱟᱭᱛᱮ ᱪᱮ ᱤᱱᱟᱹᱜ ᱢᱟᱨᱟᱝ ᱜᱷᱚᱴᱚᱱᱟ ᱜᱷᱚᱴᱟᱣᱮᱱᱟ ᱱᱤᱛᱚᱜ ᱟᱵᱚ ᱥᱟᱱᱛᱟᱲ ᱴᱨᱟᱭᱤᱵᱽ, ᱢᱟᱱᱮ ᱟᱨ ᱢᱟᱲᱟᱝ ᱥᱮᱫ ᱞᱟᱦᱟ ᱨᱮᱭᱟᱜ ᱱᱚᱝᱠᱟ ᱨᱮᱫᱚ ᱵᱟᱭ ᱦᱩᱭ ᱫᱟᱲᱮᱭᱟᱜᱼᱟ᱾ ᱡᱟᱦᱩ ᱢᱤᱫᱴᱟᱝ ᱢᱟᱱᱮ ᱱᱟᱦᱟᱜ ᱛᱟᱵᱚᱱ ᱱᱮᱴ ᱡᱩᱜᱽ ᱠᱟᱱᱟ, ᱢᱟᱱᱮ ᱵᱟᱠᱷᱟᱱ ᱱᱟᱦᱟᱜ ᱵᱚᱱ ᱢᱮᱱᱟ ᱴᱮᱠᱱᱳᱞᱚᱡᱤ ᱡᱩᱜᱽ ᱠᱟᱱᱟ᱾ ᱚᱱᱟ ᱯᱷᱚᱲᱚ ᱨᱮ ᱠᱟᱹᱡ ᱠᱟᱹᱡ ᱵᱚᱱ ᱢᱟᱲᱟᱝ ᱤᱫᱤᱜ ᱠᱟᱱᱟ ᱱᱟᱦᱟᱜ᱾ ᱟᱫᱚ ᱪᱮᱫ ᱦᱚᱸ ᱵᱟᱝ ᱠᱟᱱᱟ, ᱴᱷᱤᱠ ᱜᱮᱭᱟ᱾ ᱟᱨ ᱱᱚᱣᱟ ᱫᱚ ᱟᱹᱰᱤ ᱢᱟᱨᱟᱝ ᱵᱷᱩᱞ ᱠᱚ ᱠᱚᱨᱟᱣ ᱠᱮᱜᱼᱟ ᱱᱟᱦᱟᱜ, ᱡᱟᱦᱟᱸ ᱪᱮ ᱯᱷᱩᱴᱵᱚᱞ ᱴᱩᱨᱱᱟᱢᱮᱱᱴ ᱡᱟᱦᱟᱸ ᱠᱚ ᱠᱷᱩᱞᱟᱹᱣ ᱞᱮᱫᱟ ᱱᱟᱦᱟᱜ ᱛᱟᱵᱚᱱ᱾ ᱟᱨ ᱱᱚᱣᱟ ᱠᱟᱛᱷᱟ ᱜᱮ ᱢᱮᱱ ᱨᱮᱭᱟᱜ ᱫᱚ ᱛᱮᱦᱮᱧ ᱫᱚ ᱛᱤᱧ ᱛᱟᱦᱮᱸ ᱠᱟᱱᱟ᱾ ᱟᱨ ᱟᱯᱮ ᱯᱮ ᱠᱩᱥᱤᱭᱟᱜ ᱠᱷᱟᱱ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ, ᱟᱨ ᱵᱟᱯᱮ ᱠᱩᱥᱤ ᱩᱛᱟᱹᱨᱟᱜ ᱠᱷᱟᱱ ᱫᱚ ᱟᱞᱚᱯᱮ ᱥᱟᱵᱥᱠᱨᱟᱭᱤᱵᱟ᱾ ᱞᱮᱠᱤᱱ ᱠᱚᱢᱮᱱᱴ ᱨᱮ ᱥᱮᱠᱥᱚᱱ ᱨᱮ ᱡᱟᱦᱟᱱᱟᱜ ᱜᱮ ᱞᱟᱹᱭ ᱯᱮ ᱛᱟᱵᱚᱱ ᱱᱟᱦᱟᱜ, ᱦᱮᱸ ᱪᱮ, ᱯᱟᱪᱮᱫ ᱪᱚ ᱵᱷᱩᱞ ᱠᱚ ᱛᱟᱦᱮᱱᱟ, ᱚᱱᱟ ᱠᱚ ᱱᱟᱦᱟᱜ ᱵᱚᱱ ᱥᱩᱫᱷᱨᱟᱹᱣᱟ᱾ ᱟᱨ thank you, ᱟᱨ ᱢᱤᱫᱴᱟᱝ ᱵᱞᱚᱜ ᱨᱮ ᱱᱟᱦᱟᱜ ᱵᱚᱱ ᱧᱟᱯᱟᱢ ᱠᱟᱱᱟ ᱱᱟᱣᱟ ᱱᱟᱣᱟᱱᱟᱜ ᱨᱮ᱾ ᱜᱟᱯᱟ ᱫᱚ ᱫᱷᱟᱠᱟᱲ ᱵᱟᱨᱟᱜ ᱵᱞᱚᱜ ᱱᱟᱦᱟᱜ ᱵᱚᱱ ᱵᱮᱱᱟᱣᱟ, ᱦᱮᱸ ᱪᱮ᱾